ᱟᱨᱮ ᱵᱟᱝᱟ ᱵᱟᱝᱟ, ᱟᱢ ᱜᱮ ᱩᱱᱤ ᱠᱩᱲᱤ ᱠᱟᱱᱟᱢ ᱥᱮ? ᱟᱨᱮ ᱡᱟᱦᱟᱸᱭ ᱠᱩᱲᱤ ᱦᱟᱱᱮ ᱯᱟᱨᱚᱢᱮᱱ ᱯᱷᱟᱹᱜᱩᱱ ᱠᱷᱚᱱᱟᱝ ᱥᱤᱢᱟᱱᱛᱚ ᱠᱚᱞᱮᱡᱽ ᱫᱩᱣᱟᱹᱨ ᱨᱮ ᱫᱤᱱᱤᱧ ᱛᱟᱺᱜᱤ ᱛᱟᱲᱟᱜ ᱟᱭ ᱠᱟᱱ ᱛᱟᱦᱮᱱ, ᱟᱢ ᱜᱮ ᱩᱱᱤ ᱠᱩᱲᱤ ᱠᱟᱱᱟᱢ ᱥᱮ? ᱮᱱᱟ ᱛᱮᱦᱮᱧ ᱜᱟᱯᱟ ᱢᱟ ᱨᱩᱯ ᱢᱚᱦᱚᱨ ᱜᱮᱛᱟᱯ ᱛᱟᱢ ᱢᱟ ᱨᱟᱭ ᱠᱟᱠᱟᱲ ᱵᱮᱫ ᱞᱮᱠᱟ ᱯᱩᱨᱟᱹᱢ ᱵᱚᱫᱚᱞ ᱩᱛᱟᱹᱨ ᱟᱠᱟᱫ ᱫᱚ ᱱᱟᱦᱟ᱾ ᱮᱱᱟ ᱵᱟᱝᱟ ᱵᱟᱝᱟ, ᱟᱢ ᱜᱮ ᱩᱱᱤ ᱠᱩᱲᱤ ᱠᱟᱱᱟᱢ ᱥᱮ? ᱦᱮᱱᱟ, ᱦᱟᱱᱮ ᱵᱟᱨ-ᱯᱮ ᱦᱟᱴ ᱢᱟᱲᱟᱝ ᱨᱮ ᱟᱢ ᱥᱟᱞᱟᱜ ᱜᱤᱧ ᱧᱮᱯᱮᱞ ᱨᱚᱯᱚᱲ ᱞᱮᱱ ᱛᱟᱦᱮᱱ᱾ ᱡᱟᱸᱜᱟ ᱨᱮ ᱯᱟᱸᱡᱚᱱ, ᱛᱤ ᱨᱮ ᱪᱩᱲᱤ, ᱯᱮᱱᱰᱨᱚᱢ ᱠᱤᱨᱤᱢ ᱚᱡᱚᱜ ᱡᱚᱦᱟ᱾ ᱮᱱᱟ ᱥᱟᱹᱨᱤ ᱜᱮ ᱤᱯᱤᱞ ᱜᱟᱡᱟᱲ ᱨᱮ ᱥᱤᱱᱟᱹᱢ ᱠᱩᱱᱟᱹᱢᱤ ᱪᱟᱸᱫᱚ ᱞᱮᱠᱟ ᱜᱮᱢ ᱧᱮᱞᱚᱜ ᱠᱟᱱ ᱛᱟᱦᱮᱱ ᱫᱚᱱᱟ᱾ ᱢᱮᱱᱠᱷᱟᱱ ᱛᱮᱦᱮᱧ ᱟᱢᱟᱜ ᱨᱩᱯ ᱢᱚᱦᱚᱨ ᱢᱩᱴᱷᱟᱹᱱ ᱥᱚᱡᱚᱜ ᱥᱟᱡᱟᱣ ᱧᱮᱞᱛᱮ ᱞᱚ ᱵᱤᱨ ᱨᱤᱧ ᱟᱛᱟᱨ ᱛᱚᱨᱚᱡᱚᱜ ᱠᱟᱱ ᱞᱮᱠᱟᱧ ᱵᱩᱡᱷᱟᱹᱣᱮᱫ ᱫᱚᱱᱟ᱾ ᱟᱛᱟᱨ ᱛᱚᱨᱚᱡᱚᱜ ᱞᱮᱠᱟᱧ ᱵᱩᱡᱷᱟᱹᱣᱮᱫ ᱫᱚ᱾ ᱦᱮᱱᱟ ᱵᱟᱥᱚᱱᱛᱤ, ᱞᱟᱹᱭ ᱢᱮᱥᱮ, ᱞᱟᱹᱭ ᱢᱮᱱᱟ, ᱟᱢᱟᱜ ᱚᱱᱟ